ᱱᱚᱛᱮ ᱞᱮ ᱪᱷᱩᱴᱟᱹᱣ ᱠᱟᱱᱟ ᱵᱟᱪᱷᱟ ᱱᱟᱜ᱾ ᱱᱚᱛᱮ ᱯᱮ ᱦᱚᱲ ᱧᱮᱞ ᱫᱟᱲᱮᱭᱟᱞᱮ ᱠᱟᱱ ᱜᱮᱭᱟ ᱯᱮ ᱱᱚᱛᱮ᱾ ᱟᱨ ᱱᱚᱛᱮ ᱨᱮ ᱢᱮᱱᱟᱭ ᱛᱟᱞᱮᱭᱟ ᱢᱤᱫ ᱦᱚᱲ᱾ ᱰᱷᱟᱠᱟ ᱡᱩᱲᱩ ᱵᱤᱞᱟᱹᱛᱤ᱾ ᱰᱷᱟᱠᱟ ᱡᱩᱲᱩ ᱵᱤᱞᱟᱹᱛᱤ ᱱᱟᱜ ᱱᱚᱣᱟ ᱫᱚ᱾ ᱰᱷᱟᱠᱟ ᱡᱩᱲᱩ ᱵᱤᱞᱟᱹᱛᱤ ᱠᱟᱱᱟ᱾ ᱦᱳᱭ, ᱰᱷᱟᱠᱟ ᱡᱩᱲᱩ ᱵᱤᱞᱟᱹᱛᱤ ᱠᱟᱱᱟ ᱱᱟᱜ᱾ 30 ᱴᱟᱠᱟ ᱠᱤᱞᱳ ᱱᱚᱣᱟ ᱫᱚ᱾ ᱵᱟᱪᱷᱟᱣ ᱦᱩᱭᱩᱜ ᱠᱟᱱᱟ, ᱪᱮᱦᱨᱟ ᱪᱮᱦᱨᱟ ᱱᱟᱜ ᱵᱟᱪᱷᱟᱣ ᱦᱩᱭᱩᱜ ᱠᱟᱱᱟ᱾ ᱱᱚᱣᱟ ᱫᱚ ᱱᱟᱜ ᱡᱤᱞ ᱠᱟᱱ ᱛᱟᱵᱚᱱᱟ, ᱱᱚᱣᱟ ᱫᱚ ᱧᱮᱞ ᱫᱟᱲᱮᱭᱟᱜ ᱡᱤᱞ ᱠᱟᱱ ᱛᱟᱵᱚᱱᱟ ᱱᱟᱜ᱾ ᱱᱚᱣᱟ ᱥᱟᱞᱟᱜ, ᱱᱚᱣᱟ ᱟᱨ ᱱᱚᱣᱟ ᱱᱟᱜ ᱚᱱᱟ ᱛᱮᱞᱮ ᱦᱟᱛᱟᱣ ᱟᱹᱜᱩ ᱟᱠᱟᱫᱟ᱾ ᱦᱮᱞᱳ ᱜᱟᱛᱮ ᱠᱚ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱞᱟᱹᱜᱤᱫ ᱛᱮ ᱤᱧᱟᱹᱜ ᱥᱟᱜᱮᱱ ᱴᱩᱰᱩ ᱰᱤᱨᱮ ᱵᱞᱚᱜ ᱤᱭᱩᱴᱩᱵᱽ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱯᱮ ᱛᱟᱵᱚᱱ, ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱛᱮᱦᱮᱧ ᱫᱚ ᱱᱟᱜ ᱪᱟᱞᱟᱜ ᱦᱩᱭᱩᱜ ᱞᱟᱹᱜᱤᱫ ᱫᱚ ᱞᱳᱠᱟᱞ ᱢᱟᱨᱠᱮᱴ, ᱡᱟᱦᱟᱱᱟᱜ ᱥᱟᱯᱛᱟᱦᱤᱠ ᱵᱟᱡᱟᱨ ᱞᱟᱜᱟᱜᱼᱟ ᱱᱟᱜ ᱨᱚᱵᱤᱵᱟᱨ ᱫᱤᱱ ᱨᱮ, ᱛᱚ ᱚᱸᱰᱮ ᱜᱮ ᱱᱟᱜ ᱵᱚᱱ ᱪᱟᱞᱟᱜ ᱞᱟᱹᱜᱤᱫ᱾ ᱟᱫᱚ ᱡᱚᱛᱚ ᱟᱞᱮ ᱨᱩᱢᱢᱮᱴ ᱠᱚᱫᱚ ᱠᱚ ᱪᱟᱞᱟᱣ ᱟᱠᱟᱱᱟ, ᱤᱧ ᱦᱚᱧ ᱛᱟᱭᱚᱢ ᱟᱠᱟᱱᱟ, ᱞᱮᱴ ᱧᱚᱜ ᱟᱠᱟᱱᱟᱹᱧ᱾ ᱟᱫᱚ ᱱᱤᱛᱚᱜ ᱤᱧ ᱪᱟᱞᱟᱜ ᱞᱟᱹᱜᱤᱫ᱾ ᱟᱫᱚ ᱪᱚᱞᱚ, ᱱᱤᱛᱚᱜ ᱚᱱᱛᱮ ᱜᱮᱵᱚᱱ ᱥᱮᱱ ᱞᱮᱱ ᱜᱮ, ᱥᱮᱴᱮᱨ ᱞᱮᱱ ᱜᱮᱵᱚᱱ ᱟᱨ ᱧᱮᱞᱟᱵᱚᱱ ᱱᱟᱜ ᱪᱮᱫ ᱠᱚ ᱵᱟᱡᱟᱨ ᱨᱮᱵᱚᱱ ᱦᱟᱛᱟᱣᱮᱫᱼᱟ, ᱧᱮᱞᱟᱵᱚᱱ᱾ ᱟᱨ ᱫᱮᱞᱟ ᱛᱚᱵᱮ ᱵᱚᱱ ᱥᱮᱴᱮᱨ ᱞᱮᱱ ᱜᱮ, ᱟᱨ ᱵᱷᱤᱰᱤᱭᱳ ᱢᱩᱪᱟᱹᱫ ᱦᱟᱹᱵᱤᱡ ᱛᱟᱵᱚᱱ ᱧᱮᱞ ᱯᱮ᱾ ᱟᱨ ᱱᱚᱜᱼᱚ ᱱᱚᱝᱠᱟ ᱜᱟᱹᱞᱤ ᱜᱟᱹᱞᱤ ᱨᱟᱥᱛᱟ ᱛᱮ ᱱᱟᱜ ᱤᱧ ᱪᱟᱞᱟᱜ ᱠᱟᱱ ᱛᱟᱵᱚᱱᱟ, ᱧᱮᱞ ᱫᱟᱲᱮᱭᱟᱹᱧ ᱠᱟᱱ ᱜᱮᱭᱟ ᱯᱮ ᱚᱱᱠᱟᱛᱮ ᱜᱟᱹᱞᱤ ᱜᱟᱹᱞᱤ ᱛᱮ᱾ ᱟᱨ ᱱᱤᱛᱚᱜ ᱱᱟᱜ ᱨᱳᱰ ᱤᱧ ᱚᱰᱚᱠᱚᱜ ᱞᱟᱹᱜᱤᱫ ᱱᱟᱜ, ᱡᱟᱦᱟᱸ ᱵᱮᱥ ᱨᱳᱰ ᱠᱟᱱᱟ, ᱤᱧ ᱚᱰᱚᱠᱚᱜ ᱞᱟᱹᱜᱤᱫ ᱱᱚᱝᱠᱟ ᱨᱳᱰ ᱛᱮ ᱤᱧ ᱚᱰᱚᱠ ᱜᱚᱫ ᱠᱟᱱᱟ, ᱧᱮᱞ ᱫᱟᱲᱮᱭᱟᱹᱧ ᱠᱟᱱ ᱜᱮᱭᱟ ᱯᱮ᱾ ᱱᱤᱛᱚᱜ ᱨᱳᱰ ᱨᱮᱜᱮᱧ ᱛᱟᱲᱟᱢ ᱟᱠᱟᱫᱼᱟ᱾ ᱟᱨ ᱢᱟᱲᱟᱝ ᱟᱠᱟᱱᱟ ᱠᱚ ᱱᱟᱜ ᱤᱧ ᱨᱮᱱ ᱨᱩᱢᱢᱮᱴ ᱫᱚ᱾ ᱱᱚᱜᱼᱚ ᱱᱚᱝᱠᱟ ᱵᱟᱨ ᱦᱚᱲ ᱥᱟᱞᱟᱜ ᱫᱚ ᱱᱟᱜ ᱧᱟᱯᱟᱢ ᱜᱚᱫ ᱟᱠᱟᱱ ᱛᱟᱞᱮᱭᱟ, ᱱᱩᱭ ᱢᱤᱫᱴᱤᱡ ᱛᱟᱭᱚᱢ ᱥᱮᱫ ᱨᱮ ᱟᱨ ᱱᱩᱭ ᱢᱤᱫᱴᱤᱡ᱾ ᱵᱟᱨ ᱦᱚᱲ ᱱᱟᱜ ᱧᱟᱢ ᱜᱚᱫ ᱟᱠᱟᱫ ᱠᱤᱱᱟ ᱟᱨ ᱵᱟᱨ ᱦᱚᱲ ᱱᱟᱜ ᱢᱟᱲᱟᱝ ᱠᱟᱱᱟ ᱠᱤᱱ, ᱩᱱᱠᱤᱱ ᱥᱟᱞᱟᱜ ᱟᱹᱣᱨᱤ ᱧᱟᱯᱟᱢ ᱦᱩᱭᱩᱜᱼᱟ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱜᱮ ᱱᱟᱜ ᱥᱳᱢᱵᱟᱨ ᱦᱟᱴ ᱫᱚ ᱦᱩᱭᱩᱜᱼᱟ᱾ ᱟᱨ ᱚᱱᱟ ᱠᱚᱨᱮ, ᱚᱱᱟ ᱥᱩᱨ ᱠᱚᱨᱮ ᱠᱳᱢᱯᱟᱱᱤ ᱠᱚ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱟ ᱠᱚᱨᱮ ᱥᱩᱨ ᱥᱩᱨ ᱛᱮ ᱠᱳᱢᱯᱟᱱᱤ ᱢᱮᱱᱟᱜᱼᱟ, ᱜᱚᱴᱟ ᱥᱩᱨ ᱥᱩᱨ ᱦᱟᱱᱟ ᱱᱟᱣᱟ ᱠᱳᱢᱯᱟᱱᱤ ᱪᱮᱫ ᱪᱮᱫ ᱠᱚᱪᱚ ᱵᱮᱱᱟᱜ ᱠᱟᱱ ᱛᱟᱵᱚᱱᱟ᱾ ᱛᱚ ᱱᱚᱜᱼᱚ ᱱᱚᱝᱠᱟᱱᱟᱜ ᱦᱟᱴ ᱞᱮ ᱪᱟᱞᱟᱜ ᱠᱟᱱᱟ, ᱛᱟᱲᱟᱢ ᱟᱠᱟᱫ ᱞᱮ᱾ ᱟᱨ ᱥᱟᱺᱜᱤᱧ ᱧᱚᱜ ᱜᱮᱭᱟ ᱱᱚᱰᱮ ᱠᱷᱚᱱ, ᱠᱟᱹᱡ 2 ᱠᱤᱞᱳᱢᱤᱴᱟᱨ ᱜᱟᱱ ᱦᱩᱭᱩᱜᱼᱟ ᱯᱟᱞᱮᱫ, ᱟᱞᱮ ᱡᱟᱦᱟᱸ ᱨᱮᱞᱮ ᱛᱟᱦᱮᱱᱟ ᱚᱸᱰᱮ ᱠᱷᱚᱱ᱾ ᱛᱚ ᱰᱮᱞᱤ ᱱᱟᱦᱟᱜ ᱛᱟᱲᱟᱢ ᱛᱮᱜᱮ ᱞᱮ ᱪᱟᱞᱟᱜ ᱠᱟᱱᱟ ᱱᱚᱝᱠᱟ᱾ ᱟᱨ ᱵᱟᱨ ᱦᱚᱲ ᱫᱚᱠᱤᱱ ᱢᱟᱲᱟᱝ ᱟᱠᱟᱱ ᱛᱟᱞᱮᱭᱟ᱾ ᱟᱨ ᱱᱤᱛᱚᱜ ᱱᱟᱦᱟᱜ ᱞᱮ ᱥᱮᱴᱮᱨᱚᱜ ᱠᱟᱱᱟ ᱢᱮᱱ ᱨᱳᱰ ᱛᱮ᱾ ᱟᱨ ᱧᱮᱞ ᱫᱟᱲᱮᱭᱟᱜ ᱠᱟᱱ ᱵᱚᱱ, ᱢᱟᱲᱟᱝ ᱨᱮ ᱢᱤᱫᱴᱤᱡ ᱠᱳᱢᱯᱟᱱᱤ ᱢᱮᱱᱟᱜᱼᱟ, ᱯᱩᱞᱤ ᱠᱮᱯ᱾ ᱚᱸᱰᱮ ᱫᱚ ᱛᱟᱨ ᱵᱮᱱᱟᱜ ᱠᱟᱱᱟ, ᱡᱟᱦᱟᱸ ᱠᱮᱵᱚᱞ ᱛᱟᱨ ᱠᱚ ᱟᱨ ᱤᱞᱮᱠᱴᱨᱤᱠ ᱛᱟᱨ ᱠᱚ, ᱚᱱᱟ ᱠᱚ ᱵᱮᱱᱟᱜ ᱠᱟᱱᱟ᱾ ᱱᱚᱝᱠᱟ ᱢᱮᱱ ᱨᱳᱰ ᱨᱮᱱᱟᱜ ᱞᱮ, ᱡᱟᱦᱟᱸ ᱫᱤᱥᱚᱢ ᱠᱚᱨᱮ ᱠᱚ ᱴᱟᱱᱟᱣ ᱟᱠᱟᱫ, ᱱᱚᱝᱠᱟ ᱢᱮᱱ ᱨᱳᱰ ᱛᱮ ᱱᱟᱦᱟᱜ ᱞᱮ ᱥᱮᱴᱮᱨ ᱜᱚᱫᱚᱜ ᱠᱟᱱᱟ᱾ ᱟᱨ ᱠᱤᱪᱷᱩ ᱥᱟᱺᱜᱤᱧ ᱠᱷᱟᱱ ᱜᱮ ᱱᱟᱦᱟᱜ ᱦᱟᱴ ᱦᱚᱸᱞᱮ ᱥᱮᱴᱮᱨ ᱜᱚᱫᱚᱜ ᱠᱟᱱᱟ, ᱥᱚᱯᱛᱟᱦᱤᱠ ᱡᱟᱦᱟᱸ ᱨᱮ ᱦᱟᱴ ᱞᱟᱜᱟᱜᱼᱟ᱾ ᱢᱮᱱ ᱨᱳᱰ ᱛᱮᱵᱚᱱ ᱥᱮᱴᱮᱨ ᱟᱠᱟᱱᱟ ᱱᱟᱦᱟᱜ, ᱚᱱᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱢᱮᱱ ᱨᱳᱰ ᱨᱮᱜᱮ ᱢᱤᱱᱟᱹᱧᱟ ᱛᱟᱵᱚᱱ᱾ ᱦᱟᱱᱛᱮ ᱠᱷᱚᱱ ᱱᱟᱛᱮ ᱠᱷᱚᱱ ᱜᱟᱹᱰᱤ ᱠᱚ ᱦᱤᱡᱩᱜ ᱠᱟᱱ ᱛᱟᱵᱚᱱᱟ᱾ ᱱᱚᱰᱮ ᱫᱚ ᱵᱟᱹᱧ ᱵᱮᱱᱟᱣᱮᱫ ᱛᱟᱵᱚᱱᱟ, ᱥᱤᱫᱷᱟᱹ ᱦᱟᱸᱰᱮ ᱵᱟᱡᱟᱨ ᱨᱮᱜᱮ ᱦᱟᱸᱜ ᱛᱟᱵᱚᱱ, ᱢᱟᱨᱠᱮᱴ ᱨᱮᱜᱮ ᱦᱟᱸᱜ ᱤᱧ ᱵᱮᱱᱟᱣ ᱛᱟᱵᱚᱱᱟ ᱵᱷᱤᱰᱤᱭᱳ ᱫᱚ᱾ ᱱᱚᱰᱮ ᱫᱚ ᱵᱟᱹᱧ ᱵᱮᱱᱟᱣ ᱛᱟᱵᱚᱱᱟ, ᱪᱮᱫᱟᱜ ᱥᱮ ᱜᱟᱹᱰᱤ ᱦᱟᱱᱛᱮ ᱱᱟᱛᱮ ᱠᱷᱚᱱ ᱦᱤᱡᱩᱜ ᱠᱟᱱᱟ᱾ ᱟᱨ ᱚᱱᱛᱮ ᱨᱮ ᱡᱚᱛᱚ ᱢᱮᱱᱟᱜ ᱠᱚ ᱛᱟᱞᱮᱭᱟ ᱟᱞᱮ ᱨᱮᱱ ᱴᱤᱢ ᱠᱚ ᱩᱱᱠᱩ ᱢᱟᱲᱟᱝ ᱨᱮ, ᱟᱨ ᱤᱧ ᱫᱚ ᱛᱟᱭᱚᱢ ᱥᱮᱫ ᱨᱮ ᱢᱤᱱᱟᱹᱧᱟ ᱱᱟᱦᱟᱜ᱾ ᱯᱷᱟᱭᱱᱟᱞᱤ ᱦᱟᱴ ᱛᱮ ᱱᱟᱦᱟᱜ ᱞᱮ ᱥᱮᱴᱮᱨ ᱜᱚᱫ ᱟᱠᱟᱱᱟ, ᱧᱮᱞ ᱮᱫᱟ ᱵᱚᱱ ᱱᱟᱦᱟᱜ᱾ ᱧᱮᱞ ᱫᱮᱠᱷᱟᱣ ᱟᱵᱚᱱ ᱠᱟᱱ ᱛᱟᱵᱚᱱᱟ ᱱᱚᱰᱮᱱᱟᱜ ᱥᱟᱯᱛᱟᱦᱤᱠ ᱵᱟᱡᱟᱨ, ᱱᱚᱣᱟ ᱡᱟᱦᱟᱸ ᱦᱟᱴ ᱞᱟᱜᱟᱜ ᱠᱟᱱᱟ᱾ ᱱᱚᱜᱼᱚ ᱱᱚᱝᱠᱟᱱᱟᱜ ᱦᱟᱴ ᱫᱚ ᱞᱟᱜᱟᱣ ᱠᱟᱱᱟ ᱛᱟᱵᱚᱱᱟ᱾ ᱟᱵᱚ ᱧᱮᱞ ᱫᱟᱲᱮᱭᱟᱜ ᱠᱟᱱᱟ, ᱱᱚᱣᱟ ᱫᱚ ᱰᱩᱝᱨᱤ ᱞᱮᱠᱟᱱ ᱡᱟᱭᱜᱟ ᱠᱟᱱᱟ, ᱛᱚ ᱚᱸᱰᱮ ᱜᱮᱠᱚ ᱦᱟᱴ ᱮᱜᱼᱟ ᱠᱚ᱾ ᱱᱚᱰᱮ ᱜᱮ ᱱᱟᱦᱟᱜ ᱟᱞᱮ ᱞᱳᱠᱟᱞ ᱢᱟᱨᱠᱮᱴ ᱞᱟᱜᱟᱜ ᱠᱟᱱᱟ ᱱᱚᱰᱮ᱾ ᱚᱱᱠᱟ ᱞᱮ ᱪᱟᱞᱟᱜ ᱠᱟᱱᱟ᱾ ᱱᱚᱣᱟ ᱠᱚᱨᱮ ᱜᱳᱞᱜᱟᱯᱯᱟ ᱫᱚᱠᱟᱱ ᱠᱚ᱾ ᱟᱨ ᱱᱚᱛᱮ ᱞᱩᱜᱽᱲᱤ ᱠᱚ ᱱᱚᱜᱼᱚ ᱱᱟ ᱠᱚᱨᱮ ᱠᱚ ᱫᱚᱠᱟᱱ ᱟᱠᱟᱫ, ᱦᱟᱴ ᱟᱠᱟᱫ ᱛᱟᱵᱚᱱ᱾ ᱱᱚᱝᱠᱟ ᱞᱩᱜᱽᱲᱤ ᱠᱚ ᱱᱟᱦᱟᱜ ᱠᱚ ᱦᱟᱴ ᱟᱠᱟᱫᱼᱟ᱾ ᱟᱹᱰᱤᱜᱟᱱ ᱫᱚᱛᱚ ᱠᱚ, ᱯᱮᱱᱴ ᱠᱚ, ᱟᱹᱰᱤ ᱪᱮᱦᱨᱟ ᱪᱮᱦᱨᱟ ᱱᱟᱜ ᱱᱚᱝᱠᱟ ᱦᱟᱴ ᱟᱠᱟᱫ ᱠᱚ᱾ ᱱᱚᱰᱮ ᱩᱭᱩ ᱠᱚᱠᱚ ᱦᱟᱴ ᱟᱠᱟᱫ ᱛᱟᱵᱚᱱᱟ, ᱪᱮᱫᱟᱜ ᱥᱮ ᱨᱟᱵᱟᱝ ᱫᱤᱱ ᱥᱮᱴᱮᱨ ᱟᱠᱟᱱᱟ ᱛᱚ, ᱮᱱᱠᱷᱟᱱ ᱫᱚ ᱱᱚᱣᱟ ᱩᱭᱩ ᱠᱚ ᱦᱟᱴ ᱟᱠᱟᱫ ᱛᱟᱵᱚᱱᱟ᱾ ᱱᱚᱜᱼᱚ ᱱᱚᱰᱮ ᱛᱟᱵᱚᱱ ᱵᱟᱹᱴᱤ ᱠᱚ ᱦᱟᱴ ᱟᱠᱟᱫ ᱛᱟᱵᱚᱱᱟ, ᱧᱮᱞᱟᱵᱚᱱ ᱱᱚᱰᱮ ᱵᱟᱹᱴᱤ ᱠᱚ ᱟᱹᱰᱤ ᱪᱮᱦᱨᱟ ᱪᱮᱦᱨᱟ ᱱᱚᱝᱠᱟ᱾ ᱱᱚᱜᱼᱚ ᱱᱚᱛᱮ ᱫᱚ ᱱᱟᱜ ᱥᱚᱵᱽᱡᱤ ᱵᱟᱡᱟᱨ ᱠᱟᱱ ᱛᱟᱵᱚᱱᱟ ᱱᱚᱛᱮ ᱫᱚ, ᱟᱨ ᱫᱷᱟᱨᱮ ᱫᱷᱟᱨᱮ ᱛᱮᱫᱚ ᱜᱚᱴᱟ ᱜᱮ ᱞᱩᱜᱽᱲᱤ ᱠᱚ ᱢᱮᱱᱟᱜᱼᱟ, ᱵᱮᱜᱽ ᱠᱚ ᱪᱮᱫ ᱠᱚ ᱦᱟᱱᱟ ᱱᱟᱣᱟ ᱠᱚ ᱦᱟᱴ ᱟᱠᱟᱫ ᱛᱟᱵᱚᱱᱟ᱾ ᱱᱚᱛᱮ ᱫᱚ ᱛᱟᱞᱟ ᱥᱮᱫ ᱫᱚ ᱥᱚᱵᱽᱡᱤ ᱵᱟᱡᱟᱨ ᱠᱟᱱᱟ ᱱᱟᱜ, ᱱᱚᱣᱟ ᱠᱚᱫᱚ ᱡᱚᱛᱚ ᱥᱚᱵᱽᱡᱤ ᱠᱚᱜᱮ ᱠᱚ ᱦᱟᱴ ᱟᱠᱟᱫ ᱛᱟᱵᱚᱱᱟ, ᱩᱛᱩ ᱠᱚᱜᱮ, ᱡᱟᱦᱟᱱᱟᱜ ᱦᱟᱨᱟ ᱥᱚᱵᱽᱡᱤ ᱠᱚ, ᱟᱹᱞᱩ ᱠᱚ, ᱱᱚᱜᱼᱚ ᱱᱟ ᱠᱚᱨᱮ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱝᱠᱟ ᱛᱮᱫᱚ ᱫᱷᱟᱨᱮ ᱫᱷᱟᱨᱮ ᱛᱮᱫᱚ ᱯᱩᱨᱟᱹ ᱞᱩᱜᱽᱲᱤ ᱫᱚᱠᱟᱱ ᱜᱮ ᱢᱮᱱᱟᱜᱼᱟ, ᱫᱷᱟᱨᱮ ᱫᱷᱟᱨᱮ ᱛᱮᱫᱚ᱾ ᱱᱚᱛᱮ ᱫᱷᱟᱨᱮ ᱫᱷᱟᱨᱮ ᱛᱮ ᱜᱚᱴᱟ ᱞᱩᱜᱽᱲᱤ ᱫᱚᱠᱟᱱ ᱜᱮ ᱛᱟᱵᱚᱱ ᱢᱮᱱᱟᱜᱼᱟ᱾ ᱱᱚᱜᱼᱚ ᱱᱚᱰᱮ ᱛᱟᱞᱮ ᱱᱟᱜ ᱜᱟᱫᱷᱟ ᱟᱲᱟᱜ ᱠᱤᱱ ᱠᱩᱞᱤᱭᱮᱫ ᱠᱚᱣᱟ ᱛᱟᱞᱮ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱧᱮᱞᱟᱵᱚᱱ, ᱱᱚᱰᱮ ᱜᱟᱫᱷᱟ ᱟᱲᱟᱜ ᱢᱮᱱᱟᱜᱼᱟ, ᱛᱚ ᱱᱚᱰᱮ ᱜᱮ ᱱᱟᱜ ᱠᱤᱱ ᱠᱩᱞᱤᱭᱮᱫ ᱠᱚᱣᱟ ᱱᱩᱠᱤᱱ᱾ ᱟᱨ ᱪᱮᱫ ᱛᱤᱱᱟᱹᱜ ᱠᱤᱱ ᱫᱟᱢ ᱟᱠᱟᱫᱼᱟ ᱠᱚ, ᱚᱱᱟ ᱠᱚᱠᱤᱱ ᱠᱩᱞᱤᱭᱮᱫ ᱠᱚᱣᱟ᱾ ᱪᱮᱫ ᱠᱤᱱ ᱞᱟᱹᱭ ᱠᱮᱜᱼᱟ? ᱯᱚᱨᱮᱛᱮ ᱦᱤᱡᱩᱜ ᱯᱮ ᱞᱟᱹᱭᱮᱫᱼᱟ ᱠᱚ᱾ ᱱᱤᱛᱚᱜ ᱫᱚ ᱵᱟᱝᱟ᱾ ᱦᱳᱭ᱾ ᱜᱟᱫᱷᱟ ᱟᱲᱟᱜ ᱠᱚ ᱞᱟᱹᱭ ᱠᱮᱜᱼᱟ, ᱱᱤᱛᱚᱜ ᱫᱚ ᱵᱟᱝᱟ, ᱯᱚᱨᱮᱛᱮ ᱦᱤᱡᱩᱜ ᱯᱮ᱾ ᱛᱚ ᱱᱤᱛᱚᱜ ᱮᱴᱟᱜ ᱥᱮᱫ ᱞᱮ ᱪᱟᱞᱟᱜ ᱠᱟᱱᱟ, ᱮᱴᱟᱜᱟᱜ ᱩᱛᱩ ᱠᱚᱞᱮ ᱧᱮᱞᱟ᱾ ᱚᱸᱰᱮ ᱱᱟᱜ ᱥᱩᱭᱮᱴᱟᱨ ᱞᱮ ᱵᱟᱪᱷᱟᱣᱮᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱨᱟᱵᱟᱝ ᱫᱤᱱ ᱱᱟᱜ ᱵᱚᱞᱚᱜᱚᱜ ᱠᱟᱱᱟ ᱛᱚ, ᱟᱨ ᱱᱚᱛᱮ ᱠᱟᱹᱡ ᱠᱟᱹᱡ ᱨᱟᱵᱟᱝ ᱠᱟᱱᱟ᱾ ᱟᱨ ᱫᱤᱥᱚᱢ ᱥᱮᱫ ᱫᱚ ᱱᱟᱜ ᱚᱠᱟ ᱞᱮᱠᱟ ᱵᱩᱡᱷᱟᱹᱜ ᱠᱟᱱᱟ, ᱚᱱᱛᱮ ᱫᱚ ᱠᱟᱹᱡ ᱠᱟᱹᱡ ᱨᱟᱵᱟᱝ ᱠᱟᱱᱟ᱾ ᱟᱨ ᱱᱚᱰᱮ ᱱᱟᱜ ᱞᱮ ᱵᱟᱪᱷᱟᱣᱮᱫᱼᱟ, ᱱᱚᱰᱮ ᱱᱩᱭ ᱱᱟᱜ ᱚᱰᱚᱠ ᱟᱞᱮ ᱠᱟᱱᱟᱭ, ᱱᱚᱜᱼᱚ ᱱᱚᱝᱠᱟ ᱥᱩᱭᱮᱴᱟᱨ᱾ ᱟᱨ ᱱᱚᱰᱮ ᱱᱟᱜ ᱠᱩᱥᱤᱭᱟᱜ ᱠᱷᱟᱱ ᱞᱮ ᱦᱟᱛᱟᱣᱟ, ᱟᱨ ᱵᱟᱞᱮ ᱠᱩᱥᱤᱭᱟᱜ ᱠᱷᱟᱱ ᱵᱟᱞᱮ ᱦᱟᱛᱟᱣᱟ᱾ ᱡᱚᱠᱷᱟᱜ ᱠᱟᱱᱟ ᱱᱟᱜ, ᱠᱩᱥᱤᱭᱟᱜ ᱠᱷᱟᱱ ᱱᱟᱜ ᱦᱟᱛᱟᱣ ᱦᱩᱭᱩᱜᱼᱟ᱾ ᱪᱮᱫ ᱞᱮᱠᱟ, ᱠᱩᱥᱤ ᱠᱩᱥᱤ ᱵᱤᱱ ᱵᱩᱡᱷᱟᱹᱣᱮᱫᱼᱟ ᱥᱮ ᱵᱟᱝ? ᱦᱮᱸ, ᱧᱮᱞ ᱜᱮᱞᱤᱧ ᱦᱚᱨᱚᱜ ᱵᱤᱰᱟᱹᱣ᱾ ᱦᱳᱭ ᱛᱚ᱾ ᱦᱩᱭᱩᱜ ᱠᱟᱱᱟ᱾ ᱦᱳᱭ, ᱦᱳᱭ, ᱦᱳᱭ᱾ ᱦᱳᱭ, ᱧᱮᱞ ᱵᱤᱱ᱾ ᱱᱚᱣᱟ ᱠᱚᱫᱚ ᱵᱩᱥᱩᱵ ᱠᱚᱨᱮ ᱵᱟᱭ ᱤᱡ ᱵᱟᱲᱟᱜᱼᱟ? ᱦᱳᱭ, ᱵᱩᱥᱩᱵ ᱠᱚᱨᱮ, ᱟᱵᱚ ᱫᱤᱥᱚᱢ ᱨᱮᱫᱚ ᱵᱩᱥᱩᱵ ᱠᱚ, ᱚᱱᱟ ᱦᱩᱲᱩ ᱫᱟᱞ ᱠᱚᱵᱚᱱ ᱪᱟᱞᱟᱜᱼᱟ ᱱᱟᱜ᱾ ᱦᱩᱲᱩ ᱵᱤᱸᱰᱟᱹ ᱠᱚᱵᱚᱱ ᱜᱚᱜᱟ ᱱᱟᱜ᱾ ᱮᱱᱠᱷᱟᱱ ᱵᱩᱥᱩᱵ ᱠᱚ ᱵᱟᱠᱷᱟᱱ ᱞᱟᱴᱷᱟ ᱮᱢᱟᱱᱚᱜᱼᱟ ᱥᱮ ᱵᱟᱝᱟ? ᱜᱚᱢᱠᱮ ᱞᱟᱴᱷᱟᱜᱼᱟ᱾ ᱚᱱᱠᱟᱱᱟᱜ ᱫᱚ ᱞᱟᱴᱷᱟᱜᱼᱟ, ᱵᱟᱠᱷᱟᱱ ᱫᱚ ᱱᱚᱝᱠᱟᱱᱟᱜ ᱫᱚ ᱟᱹᱰᱤ ᱡᱳᱨ ᱞᱟᱴᱷᱟᱜᱼᱟ, ᱱᱚᱝᱠᱟᱱᱟᱜ ᱫᱚ ᱟᱹᱰᱤ ᱡᱳᱨ ᱞᱟᱴᱷᱟᱜᱼᱟ ᱵᱩᱥᱩᱵ ᱠᱚ᱾ ᱟᱨ ᱱᱚᱝᱠᱟᱱᱟᱜ ᱫᱚ ᱵᱟᱭ ᱞᱟᱴᱷᱟᱜᱼᱟ᱾ ᱪᱮᱫ ᱞᱮᱠᱟ, ᱠᱩᱥᱤᱭᱟᱜ ᱠᱟᱱᱟᱢ ᱪᱮ ᱵᱟᱝ? ᱠᱩᱥᱤ ᱜᱮ᱾ ᱠᱩᱥᱤ ᱜᱮ᱾ ᱦᱟᱛᱟᱣ ᱫᱟᱢ ᱠᱚᱵᱚᱱ ᱠᱩᱞᱤᱭᱟ ᱥᱮ ᱪᱮᱫ ᱞᱮᱠᱟ? ᱟᱨ ᱱᱚᱣᱟ ᱯᱚᱴᱟᱯᱩᱴᱤ ᱧᱚᱜᱚᱜᱼᱟ᱾ ᱯᱚᱴᱟᱯᱩᱴᱤ ᱠᱷᱟᱱ ᱫᱚ ᱮᱱᱮ ᱵᱚᱱ ᱦᱟᱛᱟᱣᱟ, ᱟᱨ ᱵᱟᱠᱷᱟᱱ ᱫᱚ ᱵᱟᱵᱚᱱ ᱦᱟᱛᱟᱣᱟ ᱱᱟᱜ, ᱥᱮ ᱪᱮᱫ ᱞᱮᱠᱟ? ᱟᱨ ᱢᱤᱫ ᱫᱤᱱ ᱱᱚᱣᱟ ᱞᱮ ᱦᱟᱛᱟᱣ ᱠᱮᱜᱼᱟ, 450 ᱛᱮᱞᱮ ᱯᱚᱴᱟᱣ ᱠᱮᱫᱮᱭᱟ᱾ ᱦᱮᱸ ᱥᱮ, ᱟᱫᱚ ᱚᱱᱟ ᱯᱩᱭᱥᱟᱹᱭ ᱮᱢ ᱟᱠᱟᱫ ᱛᱮ ᱯᱩᱭᱥᱟᱹ ᱱᱟᱜ ᱨᱩᱣᱟᱹᱲᱟᱭ ᱠᱟᱱ ᱛᱟᱵᱚᱱᱟ, ᱱᱚᱝᱠᱟ ᱦᱟᱛᱟᱣ ᱠᱮᱜᱼᱟ ᱞᱮ ᱱᱚᱣᱟ᱾ ᱱᱤᱛᱚᱜ ᱫᱚ ᱮᱴᱟᱜ ᱥᱮᱫ ᱨᱮᱱᱟᱜ ᱥᱚᱵᱽᱡᱤ ᱠᱚᱵᱚᱱ ᱧᱮᱞᱟ ᱱᱟᱜ, ᱦᱮᱸ ᱥᱮ᱾ ᱱᱚᱰᱮ ᱱᱟᱜ ᱟᱹᱞᱩ ᱞᱮ ᱵᱟᱪᱷᱟᱣᱮᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱰᱮ ᱱᱟᱜ ᱟᱹᱞᱩ ᱞᱮ ᱦᱟᱛᱟᱣᱮᱫᱼᱟ᱾ ᱱᱚᱜᱼᱚ ᱱᱚᱝᱠᱟᱱ ᱟᱹᱞᱩ ᱠᱟᱱᱟ ᱛᱟᱵᱚᱱ, ᱥᱟᱭᱤᱡᱽ ᱥᱟᱭᱤᱡᱽ ᱟᱹᱞᱩ ᱠᱟᱱᱟ᱾ ᱟᱨ ᱱᱤᱛᱚᱜ ᱞᱮ ᱵᱟᱪᱷᱟᱣᱮᱫᱼᱟ ᱱᱟᱜ, ᱟᱨ ᱱᱚᱰᱮ ᱞᱮ ᱦᱟᱛᱟᱣᱟ ᱚᱱᱟ ᱟᱹᱞᱩ ᱱᱟᱜ᱾ ᱧᱮᱞᱚᱜ ᱠᱟᱱᱟ᱾ ᱦᱳᱭ, ᱱᱚᱣᱟ ᱫᱚ ᱦᱩᱰᱤᱧ ᱦᱩᱰᱤᱧ ᱜᱮᱭᱟ ᱥᱮ, ᱰᱷᱮᱨ ᱪᱟᱞᱟᱜᱼᱟ᱾ ᱵᱟᱪᱷᱟᱣ ᱧᱟᱢ ᱞᱮᱠᱷᱟᱱ ᱜᱮ ᱱᱟᱜ ᱚᱸᱰᱮ ᱳᱡᱚᱱ ᱦᱚᱪᱚᱭ ᱞᱟᱹᱜᱤᱫ ᱞᱮ ᱱᱤᱛᱚᱜ ᱱᱟᱜ᱾ ᱠᱟᱹᱡ ᱫᱷᱟᱨᱟ ᱵᱟᱭ ᱦᱩᱭ ᱠᱟᱱ ᱛᱟᱞᱮᱭᱟ᱾ ᱦᱮᱸ, 3.5 ᱠᱤᱞᱳ ᱦᱩᱭᱮᱱ ᱛᱟᱞᱮᱭᱟ᱾ ᱱᱚᱰᱮ ᱢᱚᱥᱞᱟ ᱞᱮ ᱦᱟᱛᱟᱣᱟ, ᱯᱤᱥᱟᱹ ᱢᱚᱥᱞᱟ ᱠᱟᱱᱟ, ᱱᱚᱣᱟ ᱫᱚ ᱜᱩᱸᱰᱟᱹ ᱢᱚᱥᱞᱟ ᱠᱟᱱᱟ᱾ ᱟᱨ ᱱᱚᱰᱮᱱᱟᱜ ᱞᱮ ᱦᱟᱛᱟᱣᱟ ᱢᱚᱥᱞᱟ᱾ ᱱᱚᱰᱮ ᱫᱚ ᱯᱮᱸᱭᱟᱡᱽ ᱞᱮ ᱦᱟᱛᱟᱣᱮᱫ ᱛᱟᱵᱚᱱᱟ᱾ ᱱᱚᱰᱮ ᱫᱚ ᱯᱮ ᱧᱮᱞ ᱫᱟᱲᱮᱭᱟᱜ ᱠᱟᱱᱟ, ᱱᱚᱰᱮ ᱯᱮᱸᱭᱟᱡᱽ ᱫᱚᱠᱟᱱ ᱠᱟᱱᱟ, ᱯᱮᱸᱭᱟᱡᱽ ᱠᱚ ᱦᱟᱴ ᱠᱟᱱᱟ᱾ ᱱᱚᱰᱮ ᱫᱚ ᱯᱮᱸᱭᱟᱡᱽ ᱞᱮ ᱦᱟᱛᱟᱣᱮᱫᱼᱟ, ᱱᱩᱠᱩ ᱵᱟᱪᱷᱟᱣᱮᱫ ᱠᱚ ᱛᱟᱞᱮ᱾ 30 ᱨᱩᱯᱤᱭᱟ ᱟᱫᱷᱟ ᱠᱤᱞᱳ ᱱᱟᱦᱟᱜ ᱱᱚᱰᱮ ᱫᱚ ᱚᱱᱠᱟ ᱦᱟᱛᱟᱣ ᱦᱩᱭᱩᱜ ᱠᱟᱱᱟ᱾ ᱟᱫᱷᱟ ᱠᱤᱞᱳ ᱜᱮᱞᱮ ᱦᱟᱛᱟᱣᱟ, ᱰᱷᱮᱨ ᱫᱚ ᱵᱟᱞᱮ ᱦᱟᱛᱟᱣᱟ ᱱᱟᱦᱟᱜ᱾ ᱦᱩᱭᱩᱜᱼᱟ ᱥᱮ? ᱟᱹᱰᱤ ᱰᱷᱮᱨ ᱵᱚᱱ ᱵᱟᱪᱷᱟᱣ ᱠᱮᱜᱼᱟ, ᱦᱩᱭᱩᱜᱼᱟ ᱯᱟᱞᱮ᱾ ᱱᱚᱰᱮ ᱫᱚ ᱱᱟᱦᱟᱜ ᱵᱤᱞᱟᱹᱛᱤ ᱞᱮ ᱦᱟᱛᱟᱣᱮᱫᱼᱟ, ᱱᱚᱰᱮ ᱵᱤᱞᱟᱹᱛᱤ ᱵᱟᱪᱷᱟᱣ ᱦᱩᱭᱩᱜ ᱠᱟᱱᱟ᱾ ᱰᱷᱟᱠᱟ ᱡᱩᱲᱩ ᱵᱤᱞᱟᱹᱛᱤ᱾ ᱰᱷᱟᱠᱟ ᱡᱩᱲᱩ ᱵᱤᱞᱟᱹᱛᱤ ᱱᱟᱦᱟᱜ ᱱᱚᱣᱟ ᱫᱚ᱾ ᱰᱷᱟᱠᱟ ᱡᱩᱲᱩ ᱵᱤᱞᱟᱹᱛᱤ ᱠᱟᱱᱟ᱾ ᱦᱳᱭ, ᱰᱷᱟᱠᱟ ᱡᱩᱲᱩ ᱵᱤᱞᱟᱹᱛᱤ ᱠᱟᱱᱟ ᱱᱟᱦᱟᱜ᱾ 30 ᱴᱟᱠᱟ ᱠᱤᱞᱳ ᱱᱚᱣᱟ ᱫᱚ᱾ ᱵᱟᱪᱷᱟᱣ ᱦᱩᱭᱩᱜ ᱠᱟᱱᱟ, ᱪᱮᱦᱨᱟ ᱪᱮᱦᱨᱟ ᱱᱟᱜ ᱵᱟᱪᱷᱟᱣ ᱦᱩᱭᱩᱜ ᱠᱟᱱᱟ᱾ ᱩᱛᱩ ᱦᱩᱭᱩᱜᱼᱟ ᱱᱟᱜ ᱪᱮᱦᱨᱟ ᱪᱮᱦᱨᱟ᱾ ᱥᱚᱲᱮᱭᱟᱞᱮ᱾ ᱥᱚᱲᱮᱭᱟᱞᱮ ᱱᱟᱜ ᱛᱮᱦᱮᱧ ᱫᱚ ᱵᱤᱞᱟᱹᱛᱤ ᱥᱚᱲᱮ, ᱛᱮᱦᱮᱧ ᱫᱚ ᱥᱟᱨᱮᱡᱚᱜ ᱠᱟᱱ ᱫᱚ ᱵᱟᱝᱟ, ᱱᱟᱜ ᱛᱮᱦᱮᱧ ᱫᱚ ᱱᱟᱜ ᱵᱤᱞᱟᱹᱛᱤ ᱥᱚᱲᱮ ᱱᱟᱜ ᱞᱮ ᱵᱮᱱᱟᱣᱟ ᱱᱟᱜ᱾ ᱛᱮᱦᱮᱧ ᱫᱚ ᱱᱟᱜ ᱞᱮ ᱥᱚᱲᱮ ᱜᱮᱭᱟ᱾ ᱥᱚᱲᱮᱭᱟ ᱱᱟᱜ᱾ ᱟᱨ ᱡᱤᱞ ᱱᱟᱜ ᱞᱮ ᱤᱫᱤ ᱛᱚᱨᱟᱭᱟ ᱱᱚᱛᱮ ᱠᱷᱚᱱ᱾ ᱚᱱᱟ ᱱᱟᱜ ᱥᱚᱲᱮ ᱦᱩᱭᱩᱜᱼᱟ ᱛᱮᱦᱮᱧ᱾ ᱱᱚᱰᱮ ᱞᱚᱜᱚᱱ ᱦᱚᱸ ᱵᱟᱭ ᱳᱡᱚᱱ ᱟᱞᱮ ᱠᱟᱱᱟ, ᱦᱚᱨᱚᱵᱚᱨᱚ ᱪᱟᱵᱟᱜ ᱠᱟᱱᱟᱞᱮ᱾ ᱟᱨ ᱧᱩᱛ ᱜᱚᱫᱚᱜ ᱠᱟᱱᱟ ᱱᱟᱜ, ᱚᱱᱟᱛᱮ ᱦᱚᱨᱚᱵᱚᱨᱚᱜ ᱠᱟᱱᱟᱞᱮ ᱱᱟᱜ, ᱞᱚᱜᱚᱱ ᱦᱚᱸ ᱵᱟᱭ ᱳᱡᱚᱱ ᱟᱞᱮ ᱠᱟᱱᱟ᱾ ᱟᱨᱚ ᱠᱚᱢᱮᱫ ᱛᱟᱞᱮᱭᱟᱭ᱾ ᱦᱮᱸ, ᱦᱟᱛᱟᱣ ᱜᱚᱫ ᱠᱟᱜᱼᱟ ᱞᱮ᱾ ᱦᱟᱛᱟᱣ ᱦᱩᱭ ᱜᱚᱫ ᱠᱟᱜᱼᱟ ᱞᱮ ᱵᱤᱞᱟᱹᱛᱤ ᱫᱚ ᱱᱟᱜ᱾ ᱱᱤᱛᱚᱜ ᱫᱚ ᱮᱴᱟᱜ ᱥᱮᱫ ᱟᱨᱚ ᱪᱮᱫ ᱠᱚ ᱱᱟᱜ ᱞᱮ ᱧᱮᱞᱟ ᱱᱤᱛᱚᱜ ᱫᱚ᱾ ᱥᱚᱥᱛᱟ ᱠᱚᱛᱮ ᱧᱟᱢᱚᱜ ᱠᱷᱟᱱ᱾ ᱦᱳᱭ, ᱡᱟᱦᱟᱱ ᱥᱚᱥᱛᱟ ᱠᱚᱛᱮ ᱱᱟᱜ ᱡᱟᱦᱟᱱᱟᱜ ᱞᱮ ᱧᱟᱢᱟ, ᱚᱱᱟ ᱠᱚᱞᱮ ᱦᱟᱛᱟᱣᱟ ᱱᱟᱜ᱾ ᱱᱚᱰᱮ ᱡᱩᱛᱟᱹ ᱫᱚᱠᱟᱱ ᱠᱚ ᱛᱟᱵᱚᱱ ᱧᱮᱞ ᱫᱟᱲᱮᱭᱟᱜ ᱠᱟᱱᱟ, ᱡᱩᱛᱟᱹ ᱠᱚ ᱦᱟᱴ ᱟᱠᱟᱜᱼᱟ᱾ ᱱᱚᱛᱮ ᱫᱚ ᱞᱩᱜᱽᱲᱤ ᱠᱚ ᱱᱟᱜ ᱠᱚ ᱦᱟᱴ ᱟᱠᱟᱜᱼᱟ᱾ ᱱᱤᱛᱚᱜ ᱫᱚ ᱞᱮ ᱚᱰᱚᱠ ᱤᱫᱤᱜ ᱠᱟᱱᱟ ᱦᱟᱴ ᱠᱷᱚᱱ ᱱᱟᱜ, ᱱᱚᱝᱠᱟ ᱚᱰᱚᱠᱚᱜ ᱠᱟᱱᱟᱞᱮ ᱟᱨ ᱨᱩᱣᱟᱹᱲ ᱠᱟᱱᱟᱞᱮ ᱱᱟᱜ᱾ ᱛᱚ ᱱᱚᱝᱠᱟ ᱦᱟᱛᱟᱣ ᱵᱟᱲᱟ ᱛᱮ ᱱᱤᱛᱚᱜ ᱫᱚ ᱦᱟᱴ ᱠᱷᱚᱱ ᱨᱩᱣᱟᱹᱲ ᱦᱩᱭᱩᱜ ᱠᱟᱱ ᱛᱟᱵᱚᱱᱟ᱾ ᱟᱨ ᱧᱮᱞ ᱠᱮᱜᱼᱟ ᱵᱚᱱ ᱦᱟᱴ ᱠᱚ ᱪᱮᱫ ᱞᱮᱠᱟ᱾ ᱦᱮᱡ ᱦᱩᱭ ᱠᱟᱱᱟ ᱱᱟᱦᱟᱜ ᱦᱟᱴ ᱠᱷᱚᱱ᱾ ᱟᱨ ᱱᱤᱛᱚᱜ ᱱᱟᱦᱟᱜ ᱵᱚᱱ ᱧᱮᱞᱟ ᱪᱮᱫ ᱠᱚᱞᱮ ᱟᱹᱜᱩ ᱟᱠᱟᱫᱼᱟ, ᱚᱱᱟ ᱠᱚᱵᱚᱱ ᱧᱮᱞᱟ ᱱᱟᱦᱟᱜ᱾ ᱟᱨ ᱱᱤᱛᱚᱜ ᱱᱟᱦᱟᱜ ᱢᱤᱫᱴᱤᱡ ᱢᱤᱫᱴᱤᱡ ᱛᱮᱞᱮ ᱚᱰᱚᱠᱮᱫ ᱛᱟᱵᱚᱱ᱾ ᱮᱦᱚᱵ ᱜᱚᱫᱮᱜᱼᱟ ᱱᱚᱝᱠᱟ ᱱᱟᱦᱟᱜ᱾ ᱱᱚᱰᱮ ᱚᱰᱚᱠᱮᱫ ᱛᱟᱞᱮᱭᱟᱭ᱾ ᱰᱷᱮᱨ ᱦᱚᱸ ᱵᱟᱹᱧ ᱜᱟᱹᱲᱤᱥ ᱯᱮᱭᱟ᱾ ᱦᱳᱭ᱾ ᱟᱨ ᱩᱥᱟᱹᱨᱟ ᱵᱟᱹᱧ ᱩᱥᱟᱹᱨᱟ ᱯᱮᱭᱟ᱾ ᱦᱳᱭ᱾ ᱱᱚᱣᱟ ᱫᱚ ᱱᱟᱦᱟᱜ ᱫᱷᱩᱱᱤᱭᱟᱹ ᱯᱟᱛᱟ ᱠᱟᱱᱟ᱾ ᱟᱪᱪᱷᱟ, ᱫᱷᱩᱱᱤᱭᱟᱹ ᱯᱟᱛᱟ ᱱᱚᱣᱟ ᱫᱚ ᱱᱟᱦᱟᱜ᱾ ᱦᱳᱭ, ᱟᱨ ᱫᱷᱩᱱᱤᱭᱟᱹ ᱯᱟᱛᱟ ᱟᱹᱜᱩ ᱠᱟᱱᱟ᱾ ᱠᱟᱹᱴᱤᱡ ᱱᱚᱣᱟ ᱥᱟᱶᱛᱮ ᱡᱚᱢᱟᱜ ᱡᱤᱞ ᱱᱟᱦᱟᱜ ᱟᱹᱜᱩ ᱠᱟᱱᱟ᱾ ᱛᱮᱦᱮᱧ ᱫᱚ ᱡᱤᱞ ᱞᱮ ᱩᱛᱩᱭᱟ ᱱᱟᱦᱟᱜ᱾ ᱟᱪᱪᱷᱟ, ᱱᱚᱣᱟ ᱦᱟᱯᱛᱟ ᱫᱤᱱ ᱠᱟᱱᱟ ᱛᱚ, ᱦᱟᱯᱛᱟ ᱞᱮ ᱢᱟᱱᱟᱣᱟ ᱱᱟᱦᱟᱜ ᱛᱚ᱾ ᱫᱮᱠᱷᱟ ᱧᱚᱜ ᱢᱮ᱾ ᱢᱟᱞ ᱦᱚᱸᱧ ᱵᱟᱞᱰᱟᱨ ᱦᱚᱸᱧ ᱫᱮᱠᱷᱟ ᱧᱚᱜ ᱯᱮᱭᱟ᱾ ᱟᱫᱚ ᱱᱟᱦᱟᱜ ᱡᱤᱞ ᱠᱟᱱ ᱛᱟᱵᱚᱱᱟ᱾ ᱱᱚᱜᱼᱚᱭ ᱱᱟᱦᱟᱜ ᱤᱧ ᱫᱮᱠᱷᱟ ᱧᱚᱜ ᱯᱮᱭᱟ᱾ ᱢᱟᱨᱥᱟᱞ ᱜᱮᱭᱟ᱾ ᱦᱮᱸ, ᱱᱚᱣᱟ ᱫᱚ ᱱᱟᱦᱟᱜ ᱡᱤᱞ ᱠᱟᱱ ᱛᱟᱵᱚᱱᱟ, ᱱᱚᱣᱟ ᱵᱚᱱ ᱧᱮᱞ ᱫᱟᱲᱮᱭᱟᱜ ᱠᱟᱱᱟ᱾ ᱡᱤᱞ ᱠᱟᱱ ᱛᱟᱵᱚᱱᱟ ᱱᱟᱦᱟᱜ᱾ ᱱᱚᱣᱟ ᱥᱟᱞᱟᱜ, ᱱᱚᱣᱟ ᱟᱨ ᱱᱚᱣᱟ ᱱᱟᱦᱟᱜ ᱚᱱᱟ ᱛᱮᱞᱮ ᱦᱟᱛᱟᱣ ᱟᱹᱜᱩ ᱟᱠᱟᱫ ᱱᱟᱦᱟᱜ᱾ ᱚᱱᱟ ᱞᱟᱹᱜᱤᱫ ᱛᱮ ᱱᱟᱦᱟᱜ ᱡᱚᱲᱟᱱ ᱛᱮᱫ ᱚᱱᱟ ᱫᱚ ᱫᱷᱩᱱᱤᱭᱟᱹ ᱯᱟᱛᱟ ᱫᱚ᱾ ᱱᱚᱣᱟ ᱨᱮᱱᱟᱜ ᱡᱚᱲᱟ ᱠᱟᱱ ᱛᱟᱞᱮᱭᱟ᱾ ᱟᱫᱚ ᱟᱨᱦᱚᱸ ᱚᱱᱟ ᱥᱟᱶᱛᱮ ᱟᱨᱦᱚᱸ ᱡᱚᱲᱟ ᱢᱮᱱᱟᱜ ᱜᱮᱭᱟ, ᱱᱚᱜᱼᱚᱭ ᱛᱟᱨᱟᱝ᱾ ᱚᱱᱟ ᱫᱚ ᱵᱤᱞᱟᱹᱛᱤ ᱠᱟᱱᱟ ᱱᱟᱦᱟᱜ, ᱚᱱᱟ ᱫᱚ ᱚᱱᱟ ᱨᱮᱞᱮ ᱢᱮᱥᱟᱭᱟ ᱱᱟᱦᱟᱜ, ᱡᱤᱞ ᱨᱮᱞᱮ ᱢᱮᱥᱟᱭᱟ᱾ ᱡᱤᱞ ᱨᱮ, ᱦᱳᱭ, ᱚᱱᱟ ᱨᱮᱱᱟᱜ ᱡᱚᱲᱟ ᱠᱟᱱ ᱜᱮᱭᱟ᱾ ᱚᱱᱟ ᱨᱮᱱᱟᱜ ᱡᱚᱲᱟᱱ ᱛᱮᱫ ᱠᱟᱱᱟ᱾ ᱟᱨᱦᱚᱸ ᱧᱮᱞᱟᱵᱚᱱ ᱪᱮᱫ ᱠᱚ ᱟᱹᱜᱩ ᱦᱩᱭ ᱠᱟᱱᱟ᱾ ᱟᱪᱪᱷᱟ, ᱱᱚᱣᱟ ᱫᱚ ᱥᱚᱢᱚᱭ ᱨᱮ ᱨᱟᱥᱮ ᱵᱟᱲᱟᱭᱟᱞᱮ᱾ ᱡᱚᱠᱷᱚᱱ ᱩᱛᱩ ᱫᱚ ᱟᱫᱚ ᱟᱹᱭᱩᱵ ᱵᱮᱲᱟ ᱠᱚᱞᱮ ᱩᱛᱩ ᱵᱟᱲᱟᱭᱟ ᱛᱚ ᱱᱟᱦᱟᱜ᱾ ᱦᱳᱭ, ᱚᱱᱟ ᱫᱚ ᱱᱟᱦᱟᱜ ᱵᱟᱠᱷᱟᱱ ᱱᱟᱦᱟᱜ ᱨᱟᱥᱮ ᱵᱟᱲᱟᱭᱟᱞᱮ᱾ ᱟᱨ ᱱᱚᱣᱟ ᱫᱚ ᱢᱟᱹᱨᱤᱪ ᱠᱟᱱ ᱛᱟᱞᱮᱭᱟ, ᱞᱚᱝᱠᱟ᱾ ᱞᱚᱝᱠᱟ᱾ ᱛᱩᱭᱩ ᱫᱮᱨᱮᱧ ᱱᱟᱦᱟᱜ ᱠᱟᱱ ᱛᱟᱵᱚᱱᱟ᱾ ᱟᱨ ᱵᱚᱱ ᱧᱮᱞᱟ᱾ ᱟᱨ ᱱᱟᱜ ᱤᱧ ᱚᱰᱚᱠ ᱛᱟᱵᱚᱱᱟ, ᱢᱮᱱᱟᱜ ᱜᱮᱭᱟ᱾ ᱚᱱᱟ ᱫᱚ ᱟᱹᱞᱩ᱾ ᱟᱨᱦᱚᱸ᱾ ᱟᱹᱞᱩ ᱠᱟᱱᱟ᱾ ᱟᱹᱞᱩ ᱠᱟᱱᱟ ᱱᱚᱣᱟ ᱫᱚ᱾ ᱡᱚᱛᱚ ᱩᱛᱩ ᱥᱟᱶ ᱢᱮᱥᱟ ᱜᱟᱱᱚᱜ ᱛᱟᱵᱚᱱᱟ ᱱᱟᱦᱟᱜ᱾ ᱱᱚᱣᱟ ᱫᱚ ᱨᱟᱯᱟᱜ ᱫᱟᱹᱞ ᱠᱚ ᱥᱟᱞᱟᱜ᱾ ᱦᱩᱭ ᱠᱟᱱᱟ᱾ ᱟᱨ ᱥᱟᱥᱟᱝ ᱢᱚᱥᱞᱟ, ᱵᱩᱞᱩᱝ, ᱥᱩᱱᱩᱢ ᱮᱢᱟᱱ ᱛᱮᱢᱟᱱ᱾ ᱟᱨ ᱥᱟᱥᱟᱝ ᱢᱚᱥᱞᱟ ᱛᱟᱵᱚᱱ ᱪᱮ? ᱦᱳᱭ, ᱥᱟᱥᱟᱝ ᱢᱚᱥᱞᱟ᱾ ᱥᱟᱥᱟᱝ ᱢᱚᱥᱞᱟ ᱦᱟᱛᱟᱣ ᱦᱩᱭ ᱠᱟᱱᱟ ᱱᱚᱣᱟ ᱫᱚ᱾ ᱟᱹᱰᱤ ᱠᱤᱪᱷᱩ 10-10 ᱴᱟᱠᱟ ᱠᱟᱛᱮ ᱞᱮ ᱦᱟᱛᱟᱣ ᱟᱠᱟᱫᱟ᱾ ᱟᱨ ᱯᱮᱸᱭᱟᱡᱽ᱾ ᱟᱨ ᱯᱮᱸᱭᱟᱡᱽ ᱦᱚᱸ ᱦᱟᱛᱟᱣ ᱦᱩᱭ ᱠᱟᱱᱟ᱾ ᱯᱮᱸᱭᱟᱡᱽ ᱦᱚᱸᱞᱤᱧ ᱪᱟᱵᱟ ᱞᱮᱱ ᱛᱟᱦᱮᱱᱟ᱾ ᱯᱮᱸᱭᱟᱡᱽ ᱦᱚᱸ ᱪᱟᱵᱟ ᱩᱛᱟᱹᱨ ᱠᱟᱱᱟ᱾ ᱫᱚᱠᱟᱱ ᱱᱚᱰᱮ ᱵᱟᱭ ᱡᱷᱤᱡᱮᱜᱼᱟ ᱛᱚ, ᱫᱚᱠᱟᱱ ᱡᱟᱦᱟᱸ ᱞᱮ ᱦᱟᱛᱟᱣ ᱞᱮᱫ ᱥᱟᱢᱟᱱ ᱠᱚ, ᱛᱚ ᱩᱱᱠᱩ ᱱᱤᱛᱚᱜ ᱫᱤᱥᱚᱢ ᱫᱟᱬᱟᱱ ᱠᱚ ᱪᱟᱞᱟᱣ ᱠᱟᱱᱟ, ᱛᱚ ᱫᱚᱠᱟᱱ ᱵᱟᱠᱚ ᱡᱷᱤᱡᱮᱜᱼᱟ᱾ ᱚᱱᱟᱛᱮ ᱱᱚᱣᱟ ᱦᱟᱴ ᱠᱷᱚᱱ ᱜᱮᱞᱮ ᱟᱹᱜᱩᱭᱮᱫᱼᱟ ᱱᱟᱦᱟᱜ ᱱᱚᱝᱠᱟ᱾ ᱯᱮᱸᱭᱟᱡᱽ᱾ ᱯᱮᱸᱭᱟᱡᱽ ᱠᱟᱱ ᱛᱟᱵᱚᱱᱟ᱾ ᱥᱟᱢᱟᱱ ᱫᱚ ᱱᱟᱦᱟᱜ ᱱᱮᱜᱼᱮ ᱱᱤᱱᱟᱹᱜ ᱜᱮ ᱱᱤᱭᱟᱹ ᱫᱷᱟᱣ ᱠᱤᱨᱤᱧ ᱦᱩᱭ ᱠᱟᱱᱟ᱾ ᱠᱤᱨᱤᱧ ᱦᱩᱭ ᱠᱟᱱ ᱛᱟᱵᱚᱱᱟ, ᱧᱮᱞ ᱠᱮᱫ ᱜᱮᱭᱟ᱾ ᱟᱨ ᱱᱤᱛᱚᱜ ᱱᱟᱦᱟᱜ ᱞᱮ ᱮᱦᱚᱵ ᱠᱮᱫᱟ ᱱᱟᱦᱟᱜ, ᱱᱚᱣᱟ ᱢᱟᱞ ᱵᱚᱞᱰᱟᱨ ᱨᱮᱱᱟᱜ ᱞᱮ ᱟᱹᱜᱩ ᱟᱠᱟᱫ ᱥᱮ, ᱱᱤᱭᱟᱹ ᱜᱮ ᱱᱟᱦᱟᱜ ᱛᱮᱦᱮᱧ ᱧᱤᱫᱟᱹ ᱫᱚᱞᱮ ᱧᱮᱞ ᱟᱸᱜᱟ ᱜᱚᱫ ᱠᱟᱜᱼᱟ᱾ ᱦᱳᱭ᱾ ᱧᱮᱞ ᱠᱮᱫ ᱜᱮᱭᱟ ᱵᱚᱱ ᱛᱟᱵᱚᱱ ᱪᱮᱫ ᱞᱮᱠᱟ ᱢᱟᱨᱠᱮᱴ ᱠᱚᱵᱚᱱ ᱵᱩᱡᱷᱟᱹᱣ ᱠᱮᱜᱼᱟ᱾ ᱡᱩᱫᱤ ᱱᱟᱯᱟᱭ ᱵᱚᱱ ᱵᱩᱡᱷᱟᱹᱣ ᱠᱮᱜᱼᱟ, ᱤᱱᱟᱹ ᱠᱷᱟᱱ ᱫᱚ ᱵᱷᱤᱰᱤᱭᱳ ᱛᱟᱵᱚᱱ ᱞᱟᱭᱤᱠ ᱯᱮ ᱛᱟᱵᱚᱱ, ᱥᱮᱭᱟᱨ ᱯᱮ ᱛᱟᱵᱚᱱ᱾ ᱟᱨ ᱱᱚᱜᱼᱚ ᱱᱚᱝᱠᱟ ᱛᱮᱦᱮᱧ ᱞᱟᱹᱜᱤᱫ ᱫᱚ ᱱᱚᱝᱠᱟ ᱜᱮ ᱛᱚᱵᱮ᱾ ᱟᱨᱦᱚᱸ ᱱᱮᱠᱥᱴ ᱵᱞᱚᱜ ᱨᱮᱵᱚᱱ ᱧᱟᱯᱟᱢ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱠᱷᱟᱱ ᱛᱮᱦᱮᱧ ᱞᱟᱹᱜᱤᱫ ᱫᱚ ᱱᱤᱝᱠᱟᱹ ᱜᱮ᱾ ᱢᱟ ᱛᱚᱵᱮ ᱡᱚᱛᱚ ᱜᱮ ᱟᱹᱞᱤᱧ ᱯᱟᱥᱴᱟ ᱥᱮᱫ ᱠᱷᱚᱱ ᱡᱚᱦᱟᱨ᱾